ᱦᱮᱸᱫᱟᱱᱟ, ᱟᱞᱮᱨᱮᱱ ᱵᱟᱹᱦᱩ ᱠᱩᱲᱤ ᱯᱮ ᱧᱮᱞ ᱠᱟᱫᱮᱭᱟ? ᱦᱮᱸ, ᱧᱮᱞ ᱞᱮᱫᱮ ᱜᱮᱞᱮ᱾ ᱪᱟᱞᱟᱜ ᱢᱟ, ᱟᱫᱚ ᱚᱠᱟᱛᱮ ᱪᱟᱞᱟᱣ ᱮᱱᱟ ᱚᱱᱟ ᱫᱚ ᱟᱞᱮ ᱵᱟᱞᱮ ᱞᱟᱹᱭ ᱫᱟᱲᱮᱭᱟᱜᱼᱟ, ᱢᱮᱱᱠᱷᱟᱱ ᱪᱟᱞᱟᱜ ᱢᱟᱞᱮ ᱧᱮᱞ ᱞᱮᱫᱮ ᱜᱮ᱾ ᱫᱤᱱ ᱜᱮ ᱚᱠᱟᱛᱮ ᱪᱟᱞᱟᱜᱼᱟᱭ ᱚᱠᱚᱭ ᱦᱚᱸ ᱵᱟᱠᱚ ᱞᱟᱹᱭ ᱫᱟᱲᱮᱭᱟᱜᱼᱟ᱾ ᱥᱮᱛᱟᱜ ᱨᱮ ᱤᱱᱟᱹᱜ ᱡᱚᱜ ᱨᱟᱪᱟ ᱛᱟᱦᱮᱱᱟ, ᱚᱱᱟ ᱠᱚ ᱵᱟᱝ ᱠᱟᱛᱮ ᱱᱩᱭ ᱫᱚ ᱚᱠᱟ ᱛᱮᱪᱚᱭ ᱯᱷᱤᱰᱟᱹᱨ ᱵᱟᱲᱟᱭᱟ᱾ ᱱᱮᱛᱟᱨ ᱨᱮᱱ ᱵᱟᱹᱦᱩ ᱠᱩᱲᱤ ᱫᱚ ᱚᱱᱠᱟ ᱜᱮ, ᱚᱲᱟᱜ ᱨᱮᱱᱟᱜ ᱠᱟᱹᱢᱤ ᱫᱚ ᱵᱟᱠᱚ ᱫᱤᱥᱟᱹᱭᱟ᱾ ᱟᱞᱮ ᱨᱮᱱ ᱵᱟᱹᱦᱩ ᱠᱩᱲᱤ ᱦᱚᱸ ᱚᱱᱠᱟ ᱜᱮ, ᱥᱮᱛᱟᱜ ᱟᱠᱟᱱ ᱥᱮ ᱢᱳᱵᱟᱭᱤᱞ ᱟᱨ ᱦᱟᱹᱱᱤ ᱚᱠᱟ ᱥᱮᱫ ᱪᱚᱭ ᱪᱟᱞᱟᱣᱮᱱ ᱜᱮ᱾ ᱟᱛᱳ ᱠᱚᱨᱮᱱ ᱦᱚᱲ ᱦᱚᱸᱢ ᱠᱩᱞᱤ ᱠᱚᱣᱟ ᱥᱮ, ᱞᱟᱹᱭ ᱜᱮ ᱵᱟᱠᱚ ᱫᱟᱲᱮᱭᱟᱜᱼᱟ᱾ ᱢᱮᱱ ᱟᱠᱚ, "ᱟᱯᱮ ᱨᱮᱱ ᱵᱟᱹᱦᱩ ᱠᱩᱲᱤ ᱢᱟ ᱱᱟᱛᱮ ᱞᱮ ᱧᱮᱞ ᱞᱮᱫᱮ᱾" ᱟᱫᱚ ᱚᱠᱟᱛᱮ ᱪᱟᱞᱟᱜᱼᱟᱭ, ᱚᱠᱟᱛᱮ ᱵᱟᱝ, ᱯᱟᱛᱟ ᱜᱮ ᱵᱟᱝ᱾ ᱟᱨ ᱟᱞᱮᱨᱮᱱ ᱠᱚᱲᱟ ᱦᱚᱸ ᱵᱟᱹᱱᱩᱭᱟ ᱥᱮ, ᱩᱱᱤ ᱵᱟᱦᱨᱮ ᱠᱟᱹᱢᱤ ᱥᱮᱱ ᱠᱟᱱ᱾ ᱚᱲᱟᱜ ᱨᱮ ᱛᱟᱦᱮᱸ ᱠᱚᱜᱼᱟᱭ ᱛᱚᱵᱮ ᱛᱚ, ᱩᱱᱤ ᱫᱚ ᱵᱮᱥ ᱧᱚᱜ ᱛᱮ ᱯᱟᱴ ᱮ ᱯᱟᱲᱦᱟᱣ ᱠᱮᱭᱟ᱾ ᱢᱮᱱᱠᱷᱟᱱ ᱪᱮᱫ ᱮᱢ ᱢᱮᱱᱟ, ᱱᱤᱝᱠᱟᱱ ᱵᱩᱰᱷᱤ ᱦᱚᱲ ᱢᱟ ᱵᱟᱠᱚ ᱢᱟᱱᱟ ᱫᱚ, ᱠᱩᱲᱤ ᱦᱚᱲ ᱢᱟ᱾ ᱪᱮᱫ ᱟᱢᱟᱝ ᱠᱟᱛᱷᱟ ᱫᱚ ᱩᱱᱤ ᱫᱚᱭ ᱵᱩᱡᱷᱟᱹᱣ ᱛᱟᱢᱟ? ᱟᱪᱪᱷᱟ᱾ ᱚᱱᱠᱟ ᱜᱮᱛᱚ ᱫᱟᱹᱭ, ᱟᱞᱮᱨᱮᱱ ᱠᱚᱲᱟ ᱦᱚᱸ ᱵᱟᱹᱱᱩᱭᱟ, ᱵᱟᱦᱨᱮ ᱠᱟᱹᱢᱤ ᱜᱮ ᱪᱟᱞᱟᱣ ᱟᱠᱟᱱᱟᱭ᱾ ᱟᱨ ᱵᱟᱹᱦᱩ ᱠᱩᱲᱤ ᱡᱟᱦᱟᱱ ᱠᱟᱛᱷᱟᱢ ᱢᱮᱛᱟᱭ ᱠᱷᱟᱡ ᱢᱟ ᱨᱚᱴᱮ ᱞᱮᱠᱟ ᱢᱚᱪᱟ ᱜᱮ ᱯᱷᱩᱞᱟᱹᱣ ᱛᱟᱭᱟ᱾ ᱚᱱᱟ ᱛᱮᱜᱮ ᱛᱚ ᱤᱧ ᱫᱚ ᱪᱮᱫ ᱦᱚᱸ ᱵᱟᱹᱧ ᱢᱮᱱᱟ᱾ ᱢᱟ ᱟᱢ ᱡᱟᱦᱟᱸ ᱞᱮᱠᱟ ᱜᱮᱢ ᱥᱚᱪᱟᱣᱟ, ᱵᱩᱡᱷᱟᱹᱣᱟ, ᱚᱱᱠᱟ ᱵᱟᱲᱮ ᱠᱟᱹᱢᱤ ᱞᱮᱢ᱾ ᱚᱱᱟ ᱨᱮᱜᱮ ᱟᱢᱟᱜ ᱠᱩᱥᱤ ᱢᱮᱱᱟᱜ ᱠᱷᱟᱡ ᱫᱚ ᱢᱟ ᱚᱱᱠᱟ ᱜᱮ ᱛᱟᱦᱮᱱ ᱢᱮ᱾ ᱚᱱᱟ ᱛᱮᱜᱮ ᱥᱮ ᱤᱧ ᱫᱚ ᱢᱮᱱ ᱦᱚᱸ ᱵᱟᱹᱧ ᱢᱮᱱᱟ, ᱪᱮᱫ ᱤᱧ ᱢᱮᱱᱟ? ᱢᱮᱱ ᱟᱨ ᱵᱟᱢ ᱢᱮᱱ ᱵᱟᱨᱟᱵᱟᱹᱨᱤ ᱜᱮ ᱦᱩᱭᱩᱜ ᱠᱟᱱᱟ᱾ ᱱᱮᱛᱟᱨ ᱨᱮᱱ ᱵᱟᱹᱦᱩ ᱠᱩᱲᱤ ᱢᱟ ᱥᱮ ᱛᱤᱨᱮ ᱢᱳᱵᱟᱭᱤᱞ ᱛᱟᱠᱚ ᱥᱮ ᱟᱠᱚ ᱦᱮᱱᱟᱜ ᱠᱚ᱾ ᱟᱨ ᱢᱳᱵᱟᱭᱤᱞ ᱥᱟᱵ ᱠᱟᱛᱮ ᱚᱠᱟ ᱥᱮᱱ ᱪᱚᱭ ᱪᱟᱞᱟᱣᱮᱱ ᱜᱮ, ᱚᱠᱚᱭ ᱦᱚᱸ ᱚᱱᱟ ᱨᱮᱱᱟᱝ ᱯᱟᱛᱟ ᱵᱟᱝ ᱛᱟᱦᱮᱱ ᱛᱟᱠᱚᱣᱟ᱾ ᱫᱟᱜ ᱥᱮᱫ ᱨᱟᱪᱟ ᱥᱮᱫ ᱢᱮᱱ ᱠᱟᱛᱮ ᱠᱚ ᱩᱰᱩᱠ ᱪᱟᱞᱟᱜᱼᱟ, ᱟᱨ ᱜᱷᱟᱱᱴᱚ 2 ᱜᱷᱟᱱᱴᱚ ᱠᱚ ᱛᱟᱦᱮᱱᱟ ᱚᱱᱛᱮ ᱨᱮᱜᱮ᱾ ᱪᱮᱫ ᱠᱚ ᱪᱤᱠᱟᱹᱭᱟ ᱯᱟᱛᱟ ᱜᱮ ᱵᱟᱢ ᱵᱩᱡᱷᱟᱹᱣ ᱛᱟᱠᱚᱣᱟ᱾ ᱵᱟᱝ ᱫᱚ ᱚᱸᱰᱮ ᱫᱚ ᱫᱟᱜ ᱥᱮᱫ ᱨᱮᱜᱮ ᱠᱚ ᱛᱷᱟᱹᱞᱤ ᱛᱟᱦᱮᱱ ᱠᱟᱱ, ᱵᱟᱝ ᱫᱚ ᱡᱟᱱᱮ ᱪᱮᱫ ᱠᱚ ᱪᱤᱠᱟᱹᱭᱮᱫ ᱠᱟᱱ, ᱵᱩᱡᱷᱟᱹᱣ ᱛᱮ ᱵᱟᱢ ᱨᱟᱦᱟᱜᱼᱟ᱾ ᱱᱚᱝᱠᱟ ᱛᱮᱫᱚ ᱚᱠᱟ ᱞᱮᱠᱟᱱ ᱵᱟᱹᱦᱩ ᱠᱩᱲᱤ ᱠᱚ ᱦᱤᱡᱩᱜ ᱠᱟᱱᱟ, ᱯᱟᱛᱟ ᱜᱮ ᱵᱟᱢ ᱵᱩᱡᱷᱟᱹᱣ ᱫᱟᱲᱮᱭᱟᱜᱼᱟ᱾ ᱱᱚᱜᱼᱚᱭ ᱱᱚᱝᱠᱟ ᱨᱮᱜᱮ ᱫᱟᱹᱭ, ᱨᱮᱱᱴᱟ ᱛᱟᱠᱚ ᱨᱮᱱ ᱵᱟᱹᱦᱩ ᱠᱩᱲᱤ ᱦᱚᱸ ᱱᱚᱝᱠᱟ ᱜᱮᱠᱚ ᱞᱟᱹᱭᱮ ᱠᱟᱱ ᱛᱟᱦᱮᱱᱟ᱾ ᱢᱳᱵᱟᱭᱤᱞ ᱮ ᱥᱟᱵ ᱠᱮᱫ ᱜᱮ, ᱚᱠᱟ ᱥᱮᱫ ᱪᱚᱭ ᱩᱰᱩᱝ ᱮᱱ ᱜᱮ, ᱱᱚᱝᱠᱟ ᱜᱮ ᱜᱷᱟᱱᱴᱟᱹ ᱫᱩ ᱜᱷᱟᱱᱴᱟᱹᱭ ᱛᱟᱦᱮᱱ ᱠᱟᱱ ᱛᱟᱦᱮᱱᱟ, ᱩᱱᱤᱭᱟᱜ ᱪᱮᱫ ᱯᱟᱛᱟ ᱜᱮ ᱵᱟᱝ᱾ ᱟᱫᱚ ᱢᱟᱥᱮ ᱦᱟᱱᱮ ᱡᱟᱶᱟᱭ ᱵᱟᱹᱜᱤ ᱠᱟᱛᱮ ᱡᱟᱶᱟᱭ ᱩᱪᱟᱹᱲ ᱮᱱᱮ᱾ ᱟᱫᱚ ᱟᱪᱪᱷᱟ ᱵᱟᱢ ᱵᱚᱛᱚᱨᱚᱜᱼᱟ? ᱟᱫᱚ ᱚᱲᱟᱜ ᱨᱮᱢᱟ ᱵᱩᱲᱦᱤ ᱦᱚᱲᱮᱢ ᱛᱟᱦᱮᱱ, ᱟᱫᱚ ᱟᱢ ᱵᱩᱲᱦᱤ ᱦᱚᱲ ᱫᱚ ᱪᱮᱫ ᱮ ᱜᱟᱱᱟᱣ ᱢᱮᱭᱟ ᱟᱪᱪᱷᱟ? ᱢᱟ ᱟᱫᱚ ᱩᱱᱤ ᱫᱚᱭ ᱞᱟᱹᱭ ᱢᱟ, ᱤᱧ ᱫᱟᱫᱟ ᱠᱟᱱᱟᱭ ᱥᱮ ᱵᱚᱠᱚᱧ ᱠᱚᱲᱟ ᱠᱟᱱᱟᱭ, ᱚᱱᱠᱟ ᱢᱮᱱ ᱠᱟᱛᱮ ᱟᱹᱜᱩ ᱠᱟᱭᱟᱭ, ᱟᱨ ᱦᱟᱱᱮ ᱵᱷᱤᱛᱤᱨ ᱨᱮ ᱯᱷᱩᱛᱩᱨ ᱯᱷᱩᱛᱩᱨ ᱠᱤᱱ ᱜᱟᱞᱢᱟᱨᱟᱜᱼᱟ᱾ ᱟᱫᱚ ᱟᱢ ᱫᱚ ᱪᱮᱫ ᱟᱪᱪᱷᱟᱢ ᱢᱮᱱᱟ ᱥᱮ?